try this. I have 2 seconds on the lemon here, and then we're gonna go to the battery. Wait, why is the battery shaking? Let's try this here. Okay. What? No, no. ᱫᱮᱞᱟ ᱟᱵᱚ ᱦᱚᱸᱵᱚᱱ ᱴᱨᱟᱭ ᱞᱟᱜᱟ ᱠᱟᱛᱮ ᱜᱮ ᱱᱩᱭ ᱞᱮᱵᱩ ᱫᱟᱨᱮ, ᱱᱩᱭ ᱞᱮᱵᱩ᱾ ᱱᱚᱸᱰᱮ ᱢᱮᱱᱟᱜᱼᱟ ᱵᱮᱴᱟᱨᱤ᱾ ᱢᱤᱫᱴᱤᱡ ᱵᱮᱴᱟᱨᱤᱧ ᱦᱟᱛᱟᱣᱟ᱾ ᱟᱨ ᱞᱟᱜᱟᱜᱼᱟ ᱢᱤᱫᱴᱮᱡ ᱠᱚᱭᱮᱱ᱾ ᱱᱤᱭᱟᱹ ᱫᱚ ᱵᱟᱝᱞᱟᱫᱮᱥ ᱮᱢ ᱤᱫᱤ ᱠᱟᱜ 2 ᱴᱟᱠᱟ ᱠᱚᱭᱮᱱ ᱠᱟᱱᱟ᱾ ᱴᱷᱤᱠ ᱜᱮᱭᱟ᱾ ᱛᱚ ᱯᱮ ᱧᱮᱞ ᱮᱫᱟ, ᱞᱮᱵᱩᱧ ᱥᱟᱵ ᱠᱮᱫᱟ 2-3 ᱥᱮᱠᱮᱱᱰ ᱜᱟᱱ᱾ ᱟᱨ ᱱᱚᱛᱮ ᱵᱮᱴᱟᱨᱤᱧ ᱥᱟᱵ ᱠᱟᱜ ᱠᱟᱱᱟ ᱚᱱᱠᱟ ᱜᱮ 2-3 ᱥᱮᱠᱮᱱᱰ ᱜᱟᱱ᱾ ᱥᱟᱵ ᱵᱟᱲᱟ ᱠᱟᱛᱮ ᱱᱤᱛᱚᱜ ᱠᱚᱭᱮᱱ ᱨᱮᱵᱚᱱ ᱴᱨᱟᱭ ᱞᱟᱜᱟᱭᱟ᱾ ᱟᱨ ᱵᱟ ᱦᱩᱭᱩᱜ ᱠᱟᱱ ᱜᱮᱪᱚ᱾ ᱛᱚ ᱡᱚᱦᱟᱨ ᱜᱮ ᱜᱤᱫᱽᱨᱟᱹ ᱠᱚ, ᱧᱮᱞ ᱠᱟᱫᱟ ᱯᱮ ᱟᱹᱰᱤ ᱢᱚᱡᱽ ᱦᱩᱭᱩᱜ ᱠᱟᱱᱟ, ᱢᱮᱱᱠᱷᱟᱱ ᱚᱱᱠᱟ ᱫᱚ ᱵᱟᱝ, ᱱᱤᱭᱟᱹ ᱫᱚ ᱯᱷᱮᱠ ᱵᱷᱤᱰᱤᱭᱳ ᱠᱟᱱᱟ, ᱵᱟᱝ ᱦᱩᱭᱩᱜᱼᱟ ᱚᱱᱠᱟ ᱫᱚ᱾